ᱛᱤᱱ ᱵᱮᱲᱟ ᱟᱵᱚ ᱵᱚ ᱨᱩᱣᱟᱹ ᱟᱵᱚ, ᱜᱩᱡᱩᱜ ᱟᱫᱚᱜ ᱞᱮᱠᱟ ᱵᱚ ᱨᱩᱣᱟᱹ, ᱩᱱ ᱡᱚᱦᱚᱜ ᱫᱚᱵᱚ ᱢᱮᱛᱟᱭᱟ ᱪᱟᱸᱫᱚ ᱵᱚᱸᱜᱟ᱾ ᱩᱱ ᱡᱚᱦᱚᱜ ᱟᱵᱚᱨᱮᱱ ᱦᱟᱲᱟᱢ ᱵᱟᱵᱟ ᱠᱚᱠᱚ ᱢᱮᱱ ᱟᱠᱟᱫ, ᱵᱚᱸᱜᱟᱭ ᱥᱚᱢᱚᱭ ᱨᱮᱢ ᱵᱚᱸᱜᱟᱭ ᱨᱮᱥᱮᱫ ᱵᱚᱸᱜᱟ ᱫᱚᱭ ᱟᱛᱟᱝᱟ, ᱟᱢ ᱫᱚ ᱥᱮᱛᱟᱜ ᱵᱚᱸᱜᱟᱢ ᱟᱹᱭᱩᱵ ᱮᱢ ᱮᱢᱟᱭ ᱠᱷᱟᱱ ᱫᱚ ᱵᱚᱸᱜᱟ ᱫᱚᱠᱚ ᱨᱟᱹᱜᱤᱜ ᱜᱮᱭᱟ ᱠᱚ᱾ ᱛᱚ ᱱᱩᱠᱤᱱ ᱰᱚᱢᱨᱩᱫᱷᱚᱨ ᱵᱟᱹᱵᱩ ᱛᱤᱠᱤᱱ ᱟᱨ ᱱᱩᱠᱤᱱ ᱫᱟᱸᱥᱟᱭ ᱮᱱᱮᱡ ᱨᱮᱱ ᱢᱩᱠᱷᱤᱭᱟᱹ ᱠᱟᱱᱟ ᱠᱤᱱ ᱱᱚᱣᱟ ᱢᱟᱦᱟᱵᱤᱨ ᱟᱹᱛᱩ ᱨᱮ᱾ ᱛᱚ ᱱᱩᱱᱟᱹᱜ ᱫᱤᱱ ᱟᱹᱠᱤᱱᱟᱜ ᱦᱚᱛᱮ ᱛᱮᱜᱮ ᱩᱱᱟᱹᱜ ᱫᱤᱱ ᱫᱷᱟᱹᱨᱤᱡ ᱱᱚᱰᱮ ᱫᱟᱸᱥᱟᱭ ᱮᱱᱮᱡ ᱪᱟᱹᱞᱩ ᱟᱹᱜᱩ ᱟᱠᱟᱱᱟ᱾ ᱱᱤᱭᱟᱹ ᱫᱷᱟᱨᱮ ᱯᱟᱥᱮ ᱨᱮᱫᱚ ᱟᱨ ᱫᱟᱸᱥᱟᱭ ᱮᱱᱮᱡ ᱫᱚ ᱟᱵᱚ ᱫᱚ ᱵᱟᱵᱚ ᱧᱮᱞ ᱧᱟᱢᱮᱫ ᱠᱚᱣᱟ᱾ ᱛᱚ ᱫᱟᱸᱥᱟᱭ ᱮᱱᱮᱡ ᱵᱤᱥᱚᱭ ᱛᱮ ᱟᱨ ᱡᱟᱦᱟᱱᱟᱜ ᱵᱤᱱ ᱢᱮᱱ ᱧᱚᱜᱟ, ᱠᱟᱹᱴᱤᱡ ᱢᱮᱱ ᱧᱚᱜ ᱵᱤᱱ ᱰᱚᱢᱨᱩᱫᱷᱚᱨ ᱵᱟᱹᱵᱩ᱾ ᱡᱮ ᱟᱞᱮ ᱡᱟᱦᱟᱸ ᱞᱮ ᱫᱟᱸᱥᱟᱭ ᱠᱟᱱᱟ, ᱡᱮ ᱟᱭᱳ ᱵᱟᱵᱟ ᱛᱮᱠᱚ ᱥᱮᱫᱟᱭ ᱞᱮ ᱧᱮᱞᱮᱫ ᱠᱚ ᱛᱟᱦᱮᱸᱫ, ᱱᱩᱠᱤᱱ ᱫᱷᱚᱨᱚᱢ ᱤᱫᱤ ᱠᱟᱛᱮ ᱱᱚᱣᱟ ᱵᱟᱲᱜᱮ ᱠᱚᱨᱮ ᱢᱮᱱᱟᱜᱼᱟ ᱠᱤᱝᱵᱟ ᱵᱩᱨᱩ ᱠᱚᱨᱮ ᱢᱮᱱᱟᱜᱼᱟ, ᱵᱟᱹᱫᱽ ᱠᱚᱨᱮ ᱢᱮᱱᱟᱜᱼᱟ, ᱱᱩᱠᱤᱱ ᱫᱷᱚᱨᱚᱢ ᱜᱩᱨᱩᱣᱟᱜ ᱟᱥᱤᱨᱵᱟᱫᱽ ᱛᱮ ᱥᱮᱫᱟᱭ ᱫᱚ ᱰᱟᱠᱛᱚᱨ ᱠᱷᱟᱱᱟ ᱢᱮᱰᱤᱠᱮᱞ ᱵᱟᱭ ᱛᱟᱦᱮᱸ ᱠᱟᱱ ᱜᱮᱭᱟ᱾ ᱱᱚᱝᱠᱟ ᱟᱹᱠᱤᱱᱟᱜ ᱨᱟᱱ ᱢᱩᱨᱜᱟᱹᱱ ᱡᱚᱢ ᱛᱮᱜᱮ ᱦᱚᱲ ᱠᱚᱠᱚ ᱵᱮᱥ ᱞᱮᱱ ᱛᱟᱦᱮᱸᱫ ᱜᱮ᱾ ᱱᱮᱛᱟᱨ ᱫᱚ ᱱᱩᱠᱩ ᱜᱩᱨᱩ ᱵᱤᱨ ᱠᱚᱣᱟᱜ ᱠᱟᱛᱷᱟ ᱵᱟᱵᱚ ᱟᱸᱡᱚᱢᱮᱜᱼᱟ᱾ ᱟᱵᱚ ᱫᱚ ᱚᱠᱚᱭ ᱫᱚ ᱟᱸᱜᱟᱭᱮᱱᱟ ᱪᱮ ᱵᱟᱭ ᱟᱸᱜᱟᱭᱮᱱᱟ, ᱢᱮᱱᱟ ᱤᱧ ᱫᱚᱧ ᱫᱷᱚᱨᱚᱢ ᱟᱠᱟᱱᱟ᱾ ᱦᱟᱹᱱᱤ ᱦᱚᱲᱮ ᱢᱮᱱᱟ ᱤᱧ ᱫᱚᱧ ᱫᱷᱚᱨᱚᱢ ᱟᱠᱟᱱᱟ, ᱟᱨ ᱢᱤᱫ ᱦᱚᱲᱮ ᱢᱮᱱᱟ ᱫᱷᱚᱨᱚᱢ ᱟᱠᱟᱱᱟ᱾ ᱧᱩᱛᱩᱢ ᱜᱮ ᱫᱷᱚᱨᱚᱢ, ᱦᱳᱭ, ᱠᱤᱱᱛᱩ ᱟᱫᱚ ᱵᱚᱸᱜᱟ ᱵᱩᱨᱩ ᱫᱚ ᱢᱤᱫᱴᱤᱡ ᱜᱮᱭᱟ᱾ ᱵᱚᱸᱜᱟ ᱵᱩᱨᱩ ᱫᱚᱠᱚ ᱢᱤᱫᱴᱤᱡ ᱜᱮᱭᱟ, ᱠᱤᱱᱛᱩ ᱟᱹᱠᱤᱱ ᱧᱩ ᱥᱮᱫ ᱫᱚᱠᱚ ᱢᱟᱲᱟᱝᱮᱜᱼᱟ, ᱠᱤᱱᱛᱩ ᱵᱚᱸᱜᱟ ᱨᱮᱱᱟᱜ ᱵᱮᱵᱷᱟᱨ ᱱᱚᱝᱠᱟ ᱞᱮ ᱮᱢᱟᱭ ᱠᱷᱟᱱ ᱠᱩᱥᱤᱭᱟᱭ ᱵᱚᱸᱜᱟ, ᱱᱚᱝᱠᱟ ᱞᱮ ᱵᱮᱵᱷᱟᱨᱮ ᱠᱷᱟᱱ ᱵᱚᱸᱜᱟᱭ ᱠᱩᱥᱤᱭᱟᱜᱼᱟ, ᱚᱱᱠᱟ ᱞᱮ ᱜᱟᱹᱫᱤᱭᱟ, ᱪᱮ ᱱᱚᱝᱠᱟ ᱟᱡ ᱞᱮ ᱡᱚᱦᱟᱨ ᱜᱩᱨᱩᱣᱟᱭ ᱠᱷᱟᱱ ᱫᱚᱞᱮ ᱵᱮᱥᱚᱜᱼᱟ, ᱚᱱᱟ ᱫᱚ ᱵᱟᱵᱚ ᱵᱟᱰᱟᱭᱟ᱾ ᱛᱤᱱ ᱵᱮᱲᱟ ᱟᱵᱚ ᱵᱚ ᱨᱩᱣᱟᱹ ᱟᱵᱚ, ᱜᱩᱡᱩᱜ ᱟᱫᱚᱜ ᱞᱮᱠᱟ ᱵᱚ ᱨᱩᱣᱟᱹ, ᱩᱱ ᱡᱚᱦᱚᱜ ᱫᱚᱢ ᱢᱮᱛᱟᱭᱟ ᱪᱟᱸᱫᱚ ᱵᱚᱸᱜᱟ, ᱩᱱ ᱡᱚᱦᱚᱜ ᱫᱚᱢ ᱢᱮᱛᱟᱭᱟ ᱡᱟᱦᱮᱨ ᱟᱭᱳ, ᱩᱱ ᱡᱚᱦᱚᱜ ᱫᱚᱢ ᱢᱮᱛᱟᱭᱟ ᱞᱤᱴᱟᱹ ᱠᱚ, ᱢᱟᱹᱬᱤ ᱠᱚ, ᱡᱚᱜᱚ ᱠᱚ, ᱡᱟᱦᱮᱨ ᱟᱭᱳ ᱠᱚ, ᱢᱟ ᱪᱟᱸᱫᱚ ᱟᱭᱳ᱾ ᱮ ᱪᱟᱸᱫᱚ ᱵᱚᱸᱜᱟ ᱜᱮ ᱵᱟᱵᱚ ᱴᱷᱤᱠᱟᱹᱭ ᱠᱟᱱᱟ, ᱮᱱᱠᱷᱟᱱ ᱪᱟᱸᱫᱚ ᱵᱚᱸᱜᱟ ᱛᱟᱭᱚᱢ ᱛᱮ ᱨᱟᱹᱜᱤ ᱠᱟᱱ ᱡᱚᱢ ᱦᱚᱦᱚᱣᱟᱭ ᱠᱷᱟᱱ ᱫᱚ ᱪᱟᱸᱫᱚ ᱵᱚᱸᱜᱟ ᱵᱟᱭ ᱴᱷᱤᱠᱟᱹᱭ ᱜᱮᱭᱟ᱾ ᱚᱱᱠᱟ ᱦᱤᱥᱟᱹᱵ ᱛᱮ ᱥᱮᱫᱟᱭ ᱨᱮ ᱟᱵᱚᱨᱮᱱ ᱦᱟᱲᱟᱢ ᱵᱟᱵᱟ ᱠᱚᱠᱚ ᱢᱮᱱ ᱟᱠᱟᱫ, ᱵᱚᱸᱜᱟᱭ ᱥᱚᱢᱚᱭ ᱨᱮᱢ ᱵᱚᱸᱜᱟᱭ ᱨᱮᱥᱮᱫ ᱵᱚᱸᱜᱟ ᱫᱚᱭ ᱟᱛᱟᱝᱟ, ᱟᱢ ᱫᱚ ᱥᱮᱛᱟᱜ ᱵᱚᱸᱜᱟᱢ ᱟᱹᱭᱩᱵ ᱮᱢ ᱮᱢᱟᱭ ᱠᱷᱟᱱ ᱫᱚ ᱵᱚᱸᱜᱟ ᱫᱚᱠᱚ ᱨᱟᱹᱜᱤᱜ ᱜᱮᱭᱟ ᱠᱚ᱾ ᱚᱱᱠᱟ ᱦᱤᱥᱟᱹᱵ ᱛᱮ ᱟᱵᱚ ᱫᱚ ᱦᱩᱱᱟᱹᱝ ᱥᱮᱛᱟᱜ ᱵᱮᱲᱟ ᱫᱚ ᱵᱚᱸᱜᱟ ᱵᱚ ᱮᱢᱟᱭᱟᱵᱚ, ᱡᱚᱦᱟᱨᱟᱭᱟᱵᱚ, ᱵᱩᱨᱩᱟᱭᱟᱵᱚ, ᱚᱠᱚᱭ ᱵᱚᱸᱜᱟ ᱵᱚ ᱧᱩᱛᱩᱢᱟᱭᱟ ᱚᱱᱠᱟ ᱜᱮᱵᱚ ᱧᱩᱛᱩᱢᱟᱭᱟ᱾ ᱡᱮ ᱟᱵᱚ ᱡᱟᱦᱟᱱ ᱫᱷᱚᱨᱚᱢ ᱜᱮ, ᱡᱤᱥᱩ ᱛᱟᱭ, ᱠᱷᱨᱤᱥᱴᱟᱱ ᱛᱟᱭ, ᱡᱩᱜᱽᱰᱟᱨ ᱢᱩᱜᱽᱰᱟᱨ ᱛᱟᱭ, ᱠᱤᱝᱵᱟ ᱵᱟᱝᱠᱷᱟᱱ ᱡᱟᱦᱟᱱ ᱫᱷᱚᱨᱚᱢ ᱜᱮ, ᱫᱤᱥᱚᱢ ᱨᱮ ᱢᱮᱱᱟᱜ ᱵᱚᱱᱟ ᱛᱟᱵᱚ, ᱡᱟᱦᱟᱸ ᱵᱚ ᱫᱷᱚᱨᱚᱢ ᱟᱠᱟᱱ ᱨᱮᱦᱚᱸ ᱜᱮ ᱪᱟᱸᱫᱚ ᱵᱚᱸᱜᱟ ᱜᱮᱵᱚ ᱢᱮᱛᱟᱭ ᱠᱟᱱᱟ᱾ ᱪᱟᱸᱫᱚ ᱵᱚᱸᱜᱟ ᱡᱟᱦᱟᱸ ᱞᱮᱠᱟ ᱵᱚᱸᱜᱟ ᱵᱩᱨᱩᱭ ᱯᱟᱥᱱᱟᱣ ᱟᱠᱟᱫ ᱠᱚᱣᱟ, ᱢᱟᱱᱣᱟ ᱚᱱᱠᱟ ᱜᱮᱵᱚ ᱯᱟᱥᱱᱟᱣ ᱟᱠᱟᱱᱟ᱾ ᱢᱟᱱᱣᱟ ᱚᱠᱟ ᱴᱷᱮᱱ, ᱥᱮᱛᱟ ᱚᱸᱰᱮ ᱜᱮ, ᱥᱮᱛᱟ ᱚᱠᱟ ᱴᱷᱮᱱ, ᱦᱚᱲ ᱚᱸᱰᱮ ᱜᱮ, ᱵᱩᱨᱩ ᱚᱠᱟᱨᱮ, ᱫᱟᱨᱮ ᱚᱸᱰᱮ ᱜᱮ, ᱜᱤᱛᱤᱞ ᱚᱠᱟᱨᱮ, ᱫᱟᱜ ᱚᱸᱰᱮ ᱜᱮ᱾ ᱚᱱᱠᱟ ᱦᱤᱥᱟᱹᱵ ᱛᱮ ᱢᱟᱱᱣᱟ ᱫᱚ ᱟᱵᱚ ᱫᱚ ᱡᱮᱛᱮ ᱦᱚᱲ ᱧᱮᱞᱮ ᱡᱟᱦᱟᱸ ᱞᱮᱠᱟ ᱵᱚ ᱫᱷᱚᱨᱚᱢ ᱟᱠᱟᱱ ᱨᱮᱦᱚᱸ ᱜᱮ, ᱦᱟᱺᱰᱤ ᱯᱟᱹᱨᱣᱟᱹ ᱛᱮ ᱦᱚᱲ ᱠᱚ ᱚᱠᱚᱭ ᱠᱚ ᱵᱮᱯᱟᱨ ᱟᱠᱟᱱᱟ ᱠᱚ, ᱵᱟᱸᱫᱷᱟ ᱟᱠᱟᱱᱟ ᱠᱚ ᱦᱟᱺᱰᱤ ᱯᱟᱹᱨᱣᱟᱹ ᱨᱮ, ᱚᱠᱚᱭ ᱦᱚᱲ ᱴᱷᱤᱠ ᱛᱮ ᱥᱮᱵᱟᱭᱮᱫᱼᱟ ᱫᱮᱵᱟᱭᱮᱫᱼᱟᱭ, ᱩᱱᱤᱭᱟᱜ ᱠᱟᱛᱷᱟ ᱫᱚ ᱵᱚᱸᱜᱟ ᱵᱩᱨᱩ ᱠᱚ ᱟᱸᱡᱚᱢ ᱜᱮᱭᱟ ᱠᱚ᱾ ᱦᱚᱲ ᱫᱚ ᱦᱩᱰᱤᱧ ᱨᱮᱦᱚᱸ ᱜᱮ ᱟᱡᱟᱜ ᱠᱟᱛᱷᱟ ᱛᱟᱭ ᱵᱤᱥ ᱢᱮᱱᱟᱜᱼᱟ, ᱟᱡᱟᱜ ᱠᱟᱛᱷᱟ ᱛᱟᱭ ᱵᱚᱸᱜᱟ ᱠᱚ ᱨᱚᱲ ᱠᱚ ᱟᱸᱡᱚᱢᱟ᱾ ᱡᱟᱦᱟᱸ ᱛᱤᱱᱟᱹᱜ ᱢᱟᱨᱟᱝ ᱨᱮ ᱦᱚᱲ ᱚᱞ ᱟᱠᱟᱱ ᱨᱮᱦᱚᱸ, ᱯᱟᱲᱦᱟᱣ ᱟᱠᱟᱱ ᱨᱮᱦᱚᱸ, ᱠᱤᱝᱵᱟ ᱵᱟᱝᱠᱷᱟᱱ ᱫᱚ ᱦᱚᱲᱮ ᱥᱮᱬᱟ ᱜᱮ ᱨᱮᱦᱚᱸ, ᱠᱤᱱᱛᱩ ᱟᱡ ᱩᱱᱠᱩᱣᱟᱜ ᱵᱚᱸᱜᱟ ᱵᱷᱟᱥᱟ ᱵᱟᱭ ᱵᱟᱲᱟᱭᱟ, ᱵᱮᱵᱚᱦᱟᱨ ᱵᱟᱭ ᱵᱟᱲᱟᱭᱟ, ᱵᱚᱸᱜᱟ ᱠᱚ ᱵᱟᱠᱚ ᱢᱟᱱᱟᱣᱟᱭᱟ᱾ ᱡᱚᱵᱮ ᱦᱚᱲ ᱫᱚ ᱦᱩᱰᱤᱧ ᱨᱮᱦᱚᱸ ᱜᱮ ᱵᱚᱸᱜᱟ ᱵᱮᱵᱚᱦᱟᱨᱮ ᱵᱟᱲᱟᱭᱟ, ᱮᱱᱠᱷᱟᱱ ᱛᱤ ᱱᱚᱝᱠᱟ ᱞᱮᱠᱟᱱ ᱜᱮ ᱜᱤᱫᱽᱨᱟᱹ ᱨᱩᱣᱟᱹ ᱨᱟᱵᱟᱝ ᱠᱚ ᱵᱮᱥᱚᱜᱼᱟ᱾ ᱟᱡᱟᱜ ᱠᱟᱛᱷᱟ ᱟᱡᱟᱜ ᱚᱸᱰᱮ ᱩᱢᱩᱞᱮ ᱠᱷᱟᱹᱲ ᱠᱟᱜ ᱠᱷᱟᱱ ᱜᱮ ᱜᱤᱫᱽᱨᱟᱹ ᱠᱚ ᱵᱮᱥᱚᱜᱼᱟ᱾ ᱚᱲᱟᱜ ᱨᱮᱱ ᱰᱟᱹᱝᱨᱤ ᱢᱮᱨᱚᱢ ᱥᱤᱢ ᱥᱩᱠᱨᱤ ᱦᱩᱲᱩ ᱪᱟᱣᱞᱮ ᱵᱟᱹᱫᱽ ᱵᱟᱹᱭᱦᱟᱹᱲ ᱥᱟᱱᱟᱢ ᱵᱩᱨᱩ ᱵᱚᱸᱜᱟ, ᱜᱟᱰᱟ ᱵᱚᱸᱜᱟ, ᱫᱟᱜ ᱵᱚᱸᱜᱟ, ᱫᱚᱨᱭᱟ ᱵᱚᱸᱜᱟ ᱡᱮᱛᱮ ᱜᱮ ᱵᱮᱥ ᱨᱮᱠᱚ ᱛᱟᱦᱮᱱᱟ᱾ ᱡᱩᱫᱤ ᱟᱵᱚ ᱜᱮ ᱱᱩᱠᱩ ᱵᱚᱸᱜᱟ ᱵᱩᱨᱩ ᱜᱮ ᱠᱩᱲᱤ ᱵᱚᱸᱜᱟ, ᱠᱚᱲᱟ ᱵᱚᱸᱜᱟ ᱢᱮᱱᱟᱜ ᱠᱚᱣᱟ, ᱠᱟᱹᱡ ᱛᱮ ᱢᱟᱨᱟᱝ ᱛᱮ ᱧᱤᱫᱟᱹ ᱵᱚᱸᱜᱟ, ᱥᱤᱧ ᱵᱚᱸᱜᱟ, ᱰᱟᱹᱱ ᱵᱚᱸᱜᱟ, ᱡᱩᱜᱩᱱᱤ ᱵᱚᱸᱜᱟ ᱢᱮᱱᱟᱜ ᱠᱚᱜᱮᱭᱟ, ᱵᱟᱝ ᱢᱮᱱᱛᱮ ᱫᱚ ᱵᱟᱝ᱾ ᱫᱟᱜ ᱨᱮ ᱢᱮᱱᱟᱭᱟ, ᱫᱟᱜ ᱨᱮ ᱢᱮᱱᱟᱭᱟ ᱡᱚᱸᱠ, ᱵᱤᱨ ᱨᱮ ᱢᱮᱱᱟᱭᱟ ᱵᱟᱱᱟ, ᱵᱟᱡᱟᱨ ᱨᱮ ᱢᱮᱱᱟᱜ ᱜᱟᱹᱰᱤ, ᱦᱚᱨ ᱢᱮᱱᱟᱜ ᱛᱩᱞᱩᱡ ᱦᱚᱸ, ᱜᱟᱹᱰᱤ ᱦᱚᱨ ᱨᱮ ᱟᱬᱜᱚᱱ ᱠᱟᱱ ᱜᱮᱭᱟ, ᱯᱟᱞᱴᱤᱜ ᱠᱟᱱ ᱜᱮᱭᱟ ᱠᱚ ᱦᱚᱲ᱾ ᱴᱚᱞᱟ ᱨᱮ ᱦᱚᱲ ᱢᱮᱱᱟᱜ ᱵᱚᱱᱟ, ᱦᱚᱲ ᱢᱮᱱᱟᱜ ᱵᱚᱱ ᱛᱩᱞᱩᱡ ᱦᱚᱸ ᱰᱟᱹᱱ ᱴᱷᱮᱱ ᱵᱚ ᱡᱚᱢ ᱦᱚᱪᱚᱜ ᱠᱟᱱᱟ᱾ ᱪᱮᱴᱨᱟ ᱨᱮ, ᱵᱩᱨᱩ ᱨᱮ ᱪᱮᱴᱨᱟ ᱢᱮᱱᱟᱭᱟ, ᱟᱵᱚ ᱢᱮᱫ ᱢᱮᱱᱟᱜ ᱛᱩᱞᱩᱡ ᱦᱚᱸ ᱵᱚ ᱡᱚᱢ ᱦᱚᱪᱚᱜ ᱠᱟᱱ ᱜᱮᱭᱟ᱾ ᱚᱱᱠᱟ ᱫᱤᱥᱚᱢ ᱫᱚ ᱛᱟᱵᱚ ᱢᱮᱱᱟᱜᱼᱟ᱾ ᱟᱹᱞᱤᱧᱟᱜ ᱢᱮᱱ ᱦᱤᱥᱟᱹᱵ ᱛᱮ ᱱᱩᱠᱤᱱ ᱨᱚᱜᱷᱩ ᱥᱚᱨᱮᱱ ᱛᱟᱹᱠᱤᱱ ᱡᱟᱦᱟᱸ ᱠᱤᱱ ᱠᱩᱞᱤ ᱟᱠᱟᱫ ᱞᱤᱧᱟ, ᱢᱟᱱᱮ ᱯᱨᱚᱥᱱ ᱩᱛᱛᱚᱨ, ᱠᱤᱱᱛᱩ ᱟᱹᱞᱤᱧᱟᱜ ᱠᱟᱛᱷᱟ ᱨᱮᱫᱚ ᱱᱤᱱᱟᱹᱜ ᱜᱮ ᱛᱮᱦᱮᱧ ᱫᱚ ᱢᱩᱪᱟᱹᱫ᱾ ᱡᱟᱦᱟᱸ ᱢᱟᱱᱣᱟ ᱠᱚ ᱛᱟᱵᱚ ᱫᱤᱥᱚᱢ ᱫᱤᱥᱚᱢ ᱢᱮᱱᱟᱜ ᱵᱚᱱ ᱜᱮᱭᱟ ᱫᱷᱚᱨᱚᱢ ᱦᱚᱲ ᱠᱚ, ᱵᱮᱵᱷᱟᱨ ᱜᱮ ᱵᱟᱵᱚ ᱜᱟᱱᱮᱜᱼᱟ᱾ ᱤᱧᱤᱧ ᱢᱮᱱᱮᱫᱼᱟ ᱤᱧ ᱫᱷᱚᱨᱚᱢ ᱟᱠᱟᱱᱟ, ᱟᱹᱱᱤ ᱦᱚᱲᱮ ᱢᱮᱱᱮᱫᱼᱟ ᱤᱧ ᱫᱷᱚᱨᱚᱢ ᱟᱠᱟᱱᱟ, ᱠᱤᱱᱛᱩ ᱫᱷᱚᱨᱚᱢ ᱨᱮᱱᱟᱜ ᱚᱨᱛᱷᱚ ᱚᱠᱚᱭ ᱦᱚᱸ ᱜᱮ ᱵᱟᱵᱚ ᱵᱟᱲᱟᱭᱟ᱾ ᱟᱹᱞᱤᱧᱟᱜ ᱢᱮᱱ ᱫᱚ ᱱᱤᱱᱟᱹᱜ ᱜᱮ᱾ ᱟᱨ ᱛᱟᱵᱚ ᱫᱤᱥᱚᱢ ᱦᱚᱲ ᱠᱚ ᱦᱤᱡᱩᱜ ᱥᱮᱨᱢᱟ ᱠᱚ ᱡᱩᱫᱤ ᱱᱚᱣᱟ ᱫᱷᱚᱨᱚᱢ ᱜᱩᱨᱩ ᱨᱮᱱᱟᱜ ᱵᱤᱥᱚᱭ ᱛᱮᱵᱚ ᱵᱟᱲᱟᱭᱟ, ᱯᱩᱛᱷᱤ ᱨᱮᱦᱚᱸ ᱱᱚᱝᱠᱟ ᱜᱮ ᱵᱚ ᱟᱲᱟᱜᱟ, ᱡᱮᱛᱮ ᱦᱚᱲ ᱜᱮᱵᱚ ᱥᱤᱠᱷᱟᱹᱜ ᱢᱟ, ᱡᱮᱛᱮ ᱦᱚᱲ ᱜᱮᱵᱚ ᱧᱮᱞ ᱢᱟ, ᱟᱨ ᱡᱮᱛᱮ ᱦᱚᱲ ᱜᱮ ᱱᱩᱠᱤᱱ ᱨᱚᱜᱷᱩ ᱥᱚᱨᱮᱱ ᱛᱤᱠᱤᱱᱟᱜ ᱤᱭᱩᱴᱩᱵᱽ ᱪᱮᱱᱮᱞ ᱪᱮ ᱟᱹᱠᱤᱱᱟᱜ ᱱᱚᱢᱵᱚᱨ ᱨᱮᱵᱚ ᱟᱲᱟᱜᱟ᱾ ᱟᱹᱞᱤᱧ ᱯᱟᱦᱴᱟ ᱠᱷᱚᱱ ᱡᱚᱦᱟᱨ᱾ ᱛᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱤᱧ ᱮᱢᱟ ᱠᱤᱱᱟ ᱰᱚᱢᱨᱩᱫᱷᱚᱨ ᱵᱟᱹᱵᱩ ᱛᱤᱠᱤᱱ, ᱱᱩᱱᱟᱹᱜ ᱱᱟᱯᱟᱭ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨ ᱚᱱᱟ ᱟᱨ ᱱᱤᱛᱚᱝ ᱫᱷᱟᱹᱨᱤᱡ ᱛᱮ, ᱱᱤᱛᱚᱝ ᱫᱚ ᱢᱟᱱᱮ ᱢᱮᱱ ᱠᱟᱜ ᱢᱮ, ᱱᱚᱣᱟ ᱫᱚ ᱱᱤᱛᱚᱜ ᱟᱫᱷᱩᱱᱤᱠ ᱡᱩᱜᱽ ᱦᱩᱭᱮᱱᱟ, ᱟᱫᱷᱩᱱᱤᱠ ᱡᱩᱜᱽ ᱫᱷᱟᱹᱨᱤᱡ ᱟᱵᱚ ᱢᱟᱨᱮ ᱯᱚᱨᱚᱢᱯᱚᱨᱟ ᱠᱤᱱ ᱡᱟᱹᱨᱤ ᱫᱚᱦᱚ ᱟᱠᱟᱫᱼᱟ᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱛᱚ ᱢᱩᱪᱟᱹᱫ ᱨᱮᱫᱚ ᱟᱨᱦᱚᱸ ᱥᱟᱱᱟᱢ ᱠᱚᱜᱮ ᱱᱚᱣᱟ ᱵᱷᱤᱰᱤᱭᱳ ᱞᱟᱭᱤᱠ ᱯᱮ ᱛᱟᱵᱚ ᱟᱨ ᱥᱮᱭᱟᱨ ᱯᱮ, ᱚᱱᱟ ᱥᱟᱞᱟᱜ ᱛᱮ ᱪᱮᱱᱮᱞ ᱥᱟᱵᱥᱠᱨᱟᱭᱤᱵ ᱯᱮ᱾ ᱟᱨ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾